ᱡᱷᱟᱲᱠᱷᱚᱸᱰ ᱯᱚᱱᱚᱛ ᱨᱮ ᱡᱮᱮᱢᱮᱢ ᱯᱟᱨᱴᱤ ᱢᱩᱫᱽᱨᱮ ᱧᱮᱞᱚᱜ ᱠᱟᱱᱟ ᱠᱟᱛᱷᱟ ᱨᱟᱯᱟᱪᱟᱜ᱾ ᱟᱨ ᱱᱚᱣᱟ ᱢᱩᱫᱽᱨᱮ ᱫᱩᱨᱜᱟ ᱥᱚᱨᱮᱱ ᱥᱮᱱᱟ ᱨᱮᱱ ᱢᱟᱨᱟᱝ ᱟᱹᱜᱩᱣᱟᱹᱱ ᱡᱚᱭᱥᱨᱤ ᱥᱚᱨᱮᱱ ᱛᱮᱦᱮᱧ ᱨᱟᱸᱪᱤ ᱨᱮ ᱢᱤᱫᱴᱟᱝ ᱯᱨᱮᱥ ᱠᱚᱱᱯᱷᱟᱨᱮᱱᱥ ᱮ ᱠᱚᱨᱟᱣᱟ᱾ ᱡᱷᱟᱲᱠᱷᱚᱸᱰ ᱯᱚᱱᱚᱛ ᱨᱮ ᱱᱤᱛ ᱡᱷᱟᱲᱠᱷᱚᱸᱰ ᱢᱩᱠᱛᱤ ᱢᱳᱨᱪᱟᱣᱟᱜ ᱥᱚᱨᱠᱟᱨ ᱢᱮᱱᱟᱜ ᱟᱠᱟᱫᱟ᱾ ᱱᱚᱣᱟ ᱢᱩᱫᱽᱨᱮ ᱧᱮᱞᱚᱜ ᱠᱟᱱᱟ ᱥᱚᱨᱠᱟᱨ ᱨᱤᱱᱤᱡ ᱜᱮ ᱵᱟᱨᱭᱟ ᱮᱢᱮᱞᱮ, ᱡᱟᱢᱟ ᱨᱤᱱᱤᱡ ᱥᱤᱛᱟ ᱥᱚᱨᱮᱱ ᱟᱨ ᱵᱳᱨᱤᱭᱳ ᱨᱤᱱᱤᱡ ᱞᱚᱵᱤᱱ ᱦᱮᱢᱵᱨᱚᱢ ᱦᱚᱲ ᱠᱚᱣᱟᱜ ᱦᱚᱠ ᱟᱹᱭᱫᱟᱹᱨ ᱞᱟᱹᱜᱤᱫ ᱛᱮ ᱱᱤᱛ ᱟᱬᱜᱚ ᱟᱠᱟᱱᱟ ᱠᱤᱱ ᱰᱟᱹᱦᱤ ᱨᱮ᱾ ᱥᱤᱵᱩ ᱥᱚᱨᱮᱱ ᱨᱮᱱ ᱦᱚᱯᱚᱱ ᱢᱮᱱᱫᱚ ᱵᱚᱸᱜᱟ ᱛᱟᱞᱟ ᱟᱠᱟᱱ ᱫᱩᱨᱜᱟ ᱥᱚᱨᱮᱱ ᱡᱟᱦᱟᱸ ᱞᱮᱠᱟ ᱦᱚᱲ ᱠᱚᱣᱟᱜ ᱩᱛᱱᱟᱹᱣ ᱞᱟᱹᱜᱤᱫ ᱛᱮ ᱟᱡ ᱠᱩᱨᱩᱢᱩᱴᱩ ᱨᱮ ᱪᱷᱩᱴᱟᱹᱣ ᱠᱟᱱ ᱛᱟᱦᱮᱱᱟᱭ, ᱚᱱᱠᱟ ᱜᱮ ᱱᱤᱛ ᱩᱱᱤ ᱧᱩᱛᱩᱢ ᱛᱮ ᱥᱤᱛᱟ ᱥᱚᱨᱮᱱ ᱛᱮᱭᱟᱨ ᱟᱠᱟᱫᱟᱭ ᱫᱩᱨᱜᱟ ᱥᱚᱨᱮᱱ ᱥᱮᱱᱟ ᱧᱩᱛᱩᱢᱟᱱ ᱢᱤᱫ ᱜᱚᱱᱚᱴᱷᱚᱱ᱾ ᱫᱩᱨᱜᱟ ᱥᱚᱨᱮᱱ ᱥᱮᱱᱟᱣᱟᱜ ᱯᱩᱭᱞᱩ ᱫᱷᱟᱣ ᱥᱴᱮᱴ ᱞᱮᱵᱮᱞ ᱠᱚᱱᱯᱷᱟᱨᱮᱱᱥ ᱦᱩᱭᱩᱜ ᱠᱟᱱᱟ ᱛᱤᱦᱤᱧ ᱨᱟᱸᱪᱤ ᱨᱮᱭᱟᱜ ᱢᱟᱨᱮ ᱵᱤᱫᱷᱟᱱ ᱥᱚᱵᱷᱟ ᱦᱚᱞ ᱨᱮ᱾ ᱫᱩᱨᱜᱟ ᱥᱚᱨᱮᱱ ᱥᱮᱱᱟᱣᱟᱜ ᱡᱟᱦᱟᱸ ᱛᱤᱦᱤᱧ ᱫᱩᱯᱲᱩᱵ ᱦᱩᱭᱩᱜᱼᱟ, ᱱᱚᱣᱟ ᱫᱩᱯᱲᱩᱵ ᱮ ᱪᱟᱪᱞᱟᱣᱟᱭ ᱫᱩᱨᱜᱟ ᱥᱚᱨᱮᱱᱤᱡ ᱦᱚᱯᱚᱱ ᱮᱨᱟ ᱡᱚᱭᱥᱨᱤ ᱥᱚᱨᱮᱱ, ᱟᱨ ᱩᱱᱤ ᱫᱚ ᱫᱩᱨᱜᱟ ᱥᱚᱨᱮᱱ ᱥᱮᱱᱟ ᱨᱤᱱᱤᱡ ᱥᱮᱱᱴᱨᱟᱞ ᱯᱨᱮᱥᱤᱰᱮᱱᱴ ᱦᱩᱫᱟᱹ ᱨᱮ ᱢᱮᱱᱟᱭ ᱟᱠᱟᱫᱮᱭᱟ᱾ ᱱᱤᱛ ᱡᱮᱮᱢᱮᱢ ᱥᱚᱨᱠᱟᱨ ᱢᱟ ᱢᱮᱱᱟᱜ ᱟᱠᱟᱫᱮ ᱜᱮᱭᱟ, ᱢᱮᱱᱠᱷᱟᱱ ᱪᱮᱫᱟᱜ ᱱᱚᱣᱟ ᱫᱩᱨᱜᱟ ᱥᱚᱨᱮᱱ ᱥᱮᱱᱟ ᱥᱚᱝᱜᱚᱴᱷᱚᱱ ᱠᱚ ᱛᱮᱭᱟᱨ ᱠᱮᱜᱼᱟ? ᱪᱮᱫ ᱚᱡᱮ ᱢᱮᱱᱟᱜ ᱟᱠᱟᱫᱟ? ᱱᱚᱣᱟ ᱵᱟᱵᱚᱛ ᱛᱮ ᱡᱟᱢᱟ ᱨᱤᱱᱤᱡ ᱵᱤᱫᱷᱟᱭᱚᱠ ᱥᱤᱛᱟ ᱥᱚᱨᱮᱱ ᱮ ᱞᱟᱹᱭ ᱠᱟᱫᱟ ᱡᱮ ᱡᱷᱟᱲᱠᱷᱚᱸᱰ ᱢᱩᱠᱛᱤ ᱢᱳᱨᱪᱟ ᱢᱮᱱᱟᱭ ᱠᱟᱫᱮᱭᱟ, ᱢᱮᱱᱠᱷᱟᱱ ᱦᱚᱲ ᱠᱚᱣᱟᱜ, ᱢᱮᱱᱫᱚ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ ᱵᱟᱭ ᱠᱟᱹᱢᱤᱭᱮᱫᱟ᱾ ᱚᱱᱟ ᱞᱟᱹᱜᱤᱫ ᱛᱮ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮᱜᱮ ᱛᱮᱭᱟᱨ ᱟᱠᱟᱱᱟ ᱱᱚᱣᱟ ᱫᱩᱨᱜᱟ ᱥᱚᱨᱮᱱ ᱥᱮᱱᱟ ᱜᱚᱱᱚᱴᱷᱚᱱ᱾ ᱡᱷᱟᱲᱠᱷᱚᱸᱰ ᱵᱤᱫᱷᱟᱱ ᱥᱚᱵᱷᱟ ᱨᱮ ᱡᱟᱦᱟᱸ ᱛᱤᱱᱟᱹᱜ ᱫᱷᱟᱣ ᱜᱮ ᱵᱟᱡᱮᱴ ᱥᱮᱥᱚᱱ ᱨᱮᱭᱟᱜ ᱠᱟᱹᱢᱤ ᱦᱚᱨᱟ ᱦᱩᱭ ᱠᱟᱱᱟ, ᱩᱱ ᱚᱠᱛᱚ ᱨᱮᱜᱮ ᱧᱮᱞ ᱠᱟᱱᱟ ᱵᱷᱮᱜᱟᱨ ᱪᱤᱛᱟᱹᱨ᱾ ᱢᱮᱱᱫᱚ ᱥᱤᱛᱟ ᱥᱚᱨᱮᱱ ᱦᱚᱲ ᱠᱚᱣᱟᱜ ᱦᱚᱠ ᱟᱹᱭᱫᱟᱹᱨ ᱞᱟᱹᱜᱤᱫ ᱛᱮ ᱟᱡ ᱵᱤᱫᱷᱟᱱ ᱥᱚᱵᱷᱟ ᱠᱮᱢᱯᱟᱥ ᱨᱮᱜᱮ ᱫᱩᱲᱩᱵ ᱞᱮᱱᱟᱭ᱾ ᱢᱮᱱᱠᱷᱟᱱ ᱫᱩᱨᱜᱟ ᱥᱚᱨᱮᱱ ᱥᱮᱱᱟ ᱨᱤᱱᱤᱡ ᱥᱮᱱᱴᱨᱟᱞ ᱯᱨᱮᱥᱤᱰᱮᱱᱴ ᱡᱚᱭᱥᱨᱤ ᱥᱚᱨᱮᱱ ᱮ ᱞᱟᱹᱭ ᱠᱟᱜᱼᱟ ᱡᱮ ᱟᱡ ᱦᱮᱢᱚᱱᱛ ᱥᱚᱨᱠᱟᱨ ᱠᱷᱤᱞᱟᱯ ᱨᱮᱫᱚ ᱵᱟᱹᱱᱩᱭ ᱠᱟᱫᱮᱭᱟ, ᱟᱨ ᱱᱚᱣᱟ ᱡᱟᱦᱟᱸ ᱜᱚᱱᱚᱴᱷᱚᱱ ᱢᱮᱱᱟᱜ ᱟᱠᱟᱫᱟ, ᱦᱚᱲ ᱠᱚ ᱦᱚᱠ ᱟᱹᱭᱫᱟᱹᱨ ᱮᱢ ᱦᱚᱪᱚ ᱞᱟᱹᱜᱤᱫ ᱛᱮᱜᱮ ᱛᱮᱭᱟᱨ ᱟᱠᱟᱱᱟ᱾ ᱡᱚᱭᱥᱨᱤ ᱥᱚᱨᱮᱱ ᱢᱟ ᱞᱟᱹᱭ ᱟᱠᱟᱫ ᱡᱮ ᱱᱚᱣᱟ ᱦᱮᱢᱚᱱᱛ ᱥᱚᱨᱠᱟᱨ ᱥᱟᱶ ᱢᱮᱥᱟ ᱠᱟᱛᱮ ᱠᱟᱹᱢᱤᱭᱟᱭ, ᱢᱮᱱᱠᱷᱟᱱ ᱠᱩᱠᱞᱤ ᱨᱟᱠᱟᱵᱚᱜ ᱠᱟᱱᱟ, ᱦᱮᱢᱚᱱᱛ ᱥᱚᱨᱠᱟᱨ ᱪᱮᱫ ᱵᱟᱭ ᱠᱟᱹᱢᱤ ᱫᱟᱲᱮᱭᱟᱜ ᱠᱟᱱᱟ, ᱡᱟᱦᱟᱸ ᱱᱤᱛ ᱫᱩᱨᱜᱟ ᱥᱚᱨᱮᱱ ᱥᱮᱱᱟ ᱠᱟᱹᱢᱤᱭᱮᱫᱟᱭ? ᱱᱚᱣᱟ ᱫᱩᱨᱜᱟ ᱥᱚᱨᱮᱱ ᱥᱮᱱᱟ ᱨᱮᱱ ᱡᱟᱦᱟᱸ ᱛᱤᱱᱟᱹᱜ ᱜᱮ ᱠᱟᱹᱢᱤᱭᱟᱹ ᱢᱮᱱᱟᱜ ᱟᱠᱟᱫ ᱠᱚᱣᱟ, ᱩᱱᱠᱩ ᱠᱚᱣᱟᱜ ᱫᱟᱹᱵᱤ ᱢᱮᱱᱟᱜ ᱟᱠᱟᱫᱟ ᱡᱮ ᱡᱷᱟᱲᱠᱷᱚᱸᱰ ᱯᱚᱱᱚᱛ ᱨᱮ ᱡᱚᱞ, ᱡᱚᱝᱜᱚᱞ, ᱡᱟᱢᱤᱱ ᱥᱟᱶᱛᱮ ᱟᱨᱦᱚᱸ ᱟᱹᱫᱤᱵᱟᱹᱥᱤ ᱠᱚᱣᱟᱜ ᱮᱴᱠᱮᱴᱚᱬᱮ ᱤᱫᱤ ᱠᱟᱛᱮ ᱠᱟᱹᱢᱤᱭᱮᱫᱟᱭ᱾ ᱛᱚᱵᱮ ᱠᱩᱠᱞᱤ ᱨᱟᱠᱟᱵᱚᱜ ᱠᱟᱱᱟ ᱦᱮᱢᱚᱱᱛ ᱥᱚᱨᱠᱟᱨ ᱪᱮᱛᱟᱱ ᱨᱮ, ᱪᱮᱫ ᱩᱱᱤ ᱱᱚᱣᱟ ᱠᱚ ᱪᱮᱛᱟᱱ ᱨᱮ ᱵᱟᱭ ᱢᱮᱫ ᱞᱩᱛᱩᱨᱟᱜ ᱠᱟᱱᱟ? ᱢᱮᱱᱠᱷᱟᱱ ᱵᱟᱨ ᱵᱟᱨ ᱥᱤᱛᱟ ᱥᱚᱨᱮᱱ ᱱᱚᱣᱟ ᱠᱟᱛᱷᱟᱭ ᱞᱟᱹᱭ ᱟᱹᱜᱩ ᱟᱠᱟᱫ ᱡᱮ ᱱᱤᱛ ᱡᱷᱟᱲᱠᱷᱚᱸᱰ ᱯᱚᱱᱚᱛ ᱵᱷᱮᱜᱟᱨ ᱠᱟᱛᱮ 21 ᱥᱮᱨᱢᱟ ᱦᱩᱭᱱᱟ, ᱱᱤᱛ ᱦᱚᱸ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱠᱚᱣᱟᱜ ᱩᱛᱱᱟᱹᱣ ᱵᱟᱝ ᱦᱩᱭ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾